ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱟᱹᱜᱩ ᱟᱠᱟᱫ ᱟᱹᱧ ᱢᱤᱫ ᱵᱷᱤᱰᱤᱭᱳ, ᱡᱟᱦᱟᱸ ᱠᱤ ᱴᱩᱭᱴᱟᱨ ᱤᱫᱤ ᱠᱟᱛᱮ᱾ ᱴᱩᱭᱴᱟᱨ ᱨᱮ ᱟᱯᱮ ᱡᱩᱫᱤ ᱜᱟᱹᱞᱛᱤ ᱛᱮ ᱮᱠᱟᱣᱩᱱᱴ ᱯᱮ ᱠᱷᱩᱞᱟᱹᱣ ᱠᱮᱜᱼᱟ, ᱮᱱᱠᱷᱟᱱ ᱚᱱᱟ ᱮᱠᱟᱣᱩᱱᱴ ᱟᱯᱮ ᱰᱤᱞᱤᱴ ᱥᱟᱱᱟᱭᱮᱫ ᱯᱮᱭᱟ, ᱛᱚ ᱟᱯᱮ ᱪᱮᱫ ᱞᱮᱠᱟ ᱯᱮ ᱰᱤᱞᱤᱴ ᱠᱮᱭᱟ, ᱚᱱᱟᱜᱮ ᱛᱮᱦᱮᱧ ᱟᱯᱮ ᱴᱷᱮᱱᱤᱧ ᱟᱹᱜᱩ ᱟᱠᱟᱫᱼᱟ᱾ ᱛᱚ ᱫᱮᱞᱟ ᱵᱚ, ᱟᱯᱮ ᱧᱮᱞ ᱯᱮ ᱮᱦᱚᱵ ᱠᱷᱚᱱᱟᱜ ᱢᱩᱪᱟᱹᱫ᱾ ᱟᱯᱮ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱱᱛᱟᱲᱤ ᱠᱨᱤᱭᱮᱴᱤᱵᱷᱤᱴᱤ, ᱛᱚ ᱥᱟᱵᱥᱠᱨᱟᱭᱤᱵ ᱢᱟ, ᱮᱸᱰᱮᱠᱷᱚᱱ ᱛᱮ ᱱᱳᱴᱤᱯᱷᱤᱠᱮᱥᱚᱱ ᱦᱚᱸ ᱚᱞ ᱨᱮ ᱠᱞᱤᱠ ᱠᱟᱛᱮ ᱚᱱ ᱠᱟᱜ ᱢᱟ᱾ ᱛᱚ ᱟᱯᱮ ᱯᱳᱭᱞᱳ ᱴᱩᱭᱴᱟᱨ ᱠᱞᱤᱠ ᱟᱯᱮ, ᱮᱸᱰᱮᱠᱷᱚᱱ ᱛᱮ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱝᱠᱟ ᱤᱱᱴᱟᱨᱯᱷᱮᱥ ᱦᱤᱡᱩᱜᱼᱟ ᱯᱷᱨᱮᱱᱰ, ᱮᱸᱰᱮᱠᱷᱚᱱ ᱛᱮ ᱟᱯᱮ ᱡᱟᱦᱟᱸ ᱟᱭᱠᱚᱱ ᱢᱮᱱᱟᱜᱼᱟ, ᱚᱱᱟ ᱟᱭᱠᱚᱱ ᱨᱮ ᱟᱯᱮ ᱯᱮ ᱠᱞᱤᱠᱟ, ᱡᱟᱦᱟᱸ ᱟᱯᱮᱭᱟᱜ ᱞᱳᱜᱳ ᱢᱮᱱᱟᱜᱼᱟ᱾ ᱛᱚ ᱞᱳᱜᱳ ᱚᱠᱟᱨᱮ ᱢᱮᱱᱟᱜᱼᱟ? ᱞᱳᱜᱳ ᱱᱚᱜᱼᱚ ᱱᱚᱰᱮ ᱢᱮᱱᱟᱜᱼᱟ᱾ ᱱᱚᱣᱟ ᱞᱳᱜᱳ ᱨᱮ ᱟᱯᱮ ᱠᱞᱤᱠ ᱟᱯᱮ, ᱮᱸᱰᱮᱠᱷᱚᱱ ᱛᱮ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱤᱱᱟᱹ ᱛᱟᱭᱚᱢ ᱱᱚᱛᱮ ᱧᱮᱞ ᱯᱮ, ᱞᱟᱛᱟᱨ ᱨᱮ ᱚᱞ ᱠᱚᱜᱼᱟ ᱥᱮᱴᱤᱝ ᱤᱡ ᱥᱟᱯᱳᱨᱴ ᱚᱞ ᱠᱚᱜᱼᱟ, ᱚᱱᱟ ᱨᱮ ᱟᱯᱮ ᱯᱮ ᱠᱞᱤᱠᱟ᱾ ᱥᱮᱴᱤᱝ ᱤᱡ ᱥᱟᱯᱳᱨᱴ ᱚᱞ ᱮᱱ ᱛᱟᱭᱚᱢ ᱟᱯᱮ ᱱᱚᱰᱮ ᱧᱮᱞ ᱯᱮ ᱥᱮᱴᱤᱝ ᱮᱱᱰ ᱯᱨᱟᱭᱵᱷᱮᱥᱤ ᱚᱞ ᱠᱚᱜᱼᱟ, ᱚᱱᱟ ᱨᱮ ᱟᱯᱮ ᱠᱞᱤᱠ ᱯᱮ᱾ ᱚᱱᱟ ᱨᱮ ᱠᱞᱤᱠ ᱮᱱ ᱛᱟᱭᱚᱢ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱱᱚᱰᱮ ᱟᱯᱮ ᱧᱮᱞ ᱯᱮ your account ᱚᱞ ᱠᱚᱜᱼᱟ ᱪᱮᱛᱟᱱ ᱨᱮ, ᱚᱱᱟ your account ᱨᱮ ᱟᱯᱮ ᱯᱮ ᱠᱞᱤᱠᱟ᱾ ᱚᱱᱟ ᱨᱮ ᱠᱞᱤᱠ ᱮᱫ ᱠᱷᱟᱱ ᱞᱟᱛᱟᱨ ᱨᱮ ᱚᱞ ᱟᱠᱟᱱᱟ ᱡᱟᱦᱟᱸ ᱰᱤএᱠᱴᱤᱵᱷ ᱮᱠᱟᱣᱩᱱᱴ ᱚᱞ ᱠᱚᱜᱼᱟ, ᱚᱱᱟ ᱰᱤএᱠᱴᱤᱵᱷ ᱮᱠᱟᱣᱩᱱᱴ ᱨᱮ ᱟᱯᱮ ᱯᱮ ᱠᱞᱤᱠᱟ᱾ ᱚᱱᱟ ᱨᱮ ᱠᱞᱤᱠ ᱠᱮᱫ ᱛᱟᱭᱚᱢ ᱟᱯᱮ ᱧᱮᱞ ᱯᱮ ᱞᱟᱛᱟᱨ ᱨᱮ ᱰᱤএᱠᱴᱤᱵᱷ ᱚᱞ ᱠᱚᱜᱼᱟ, ᱚᱱᱟ ᱰᱤএᱠᱴᱤᱵᱷ ᱨᱮ ᱟᱯᱮ ᱯᱮ ᱠᱞᱤᱠ ᱠᱮᱭᱟ᱾ ᱰᱤএᱠᱴᱤᱵᱷ ᱨᱮ ᱠᱞᱤᱠ ᱠᱮᱫ ᱠᱷᱟᱱ ᱱᱚᱰᱮ ᱟᱯᱮ ᱮᱱᱴᱟᱨ ᱟᱯᱮ ᱯᱟᱥᱣᱟᱨᱰ, ᱡᱟᱦᱟᱸ ᱟᱯᱮ ᱯᱟᱥᱣᱟᱨᱰ ᱯᱮ ᱮᱢ ᱞᱮᱫ ᱛᱟᱦᱮᱸᱫ᱾ ᱡᱩᱫᱤ ᱯᱟᱥᱣᱟᱨᱰ ᱟᱯᱮ ᱯᱮ ᱦᱤᱲᱤᱧ ᱟᱠᱟᱫᱼᱟ, ᱛᱚ ᱯᱷᱚᱨᱜᱮᱴ ᱯᱟᱥᱣᱟᱨᱰ ᱪᱮᱫ ᱞᱮᱠᱟ ᱨᱮ ᱟᱯᱮ ᱯᱮ ᱯᱷᱚᱨᱜᱮᱴ ᱯᱟᱥᱣᱟᱨᱰᱟ, ᱚᱱᱟ ᱤᱫᱤ ᱠᱟᱛᱮ ᱵᱷᱤᱰᱤᱭᱳ ᱞᱤᱧ ᱵᱮᱱᱟᱣᱟ᱾ ᱛᱚ ᱟᱯᱮ ᱠᱚᱢᱮᱱᱴ ᱵᱚᱠᱥ ᱨᱮ ᱠᱚᱢᱮᱱᱴ ᱯᱮ᱾ ᱛᱚ ᱫᱮᱞᱟ ᱵᱚ, ᱤᱱᱟᱹ ᱛᱟᱭᱚᱢ ᱰᱤএᱠᱴᱤᱵᱷᱮᱴ ᱨᱮ ᱟᱯᱮ ᱠᱞᱤᱠ ᱯᱮ᱾ ᱮᱸᱰᱮᱠᱷᱚᱱ ᱛᱮ ᱠᱚᱱᱯᱷᱟᱨᱢ ᱞᱟᱹᱜᱤᱫ ᱤᱭᱮᱥ ᱯᱮ ᱱᱚᱰᱮ᱾ ᱛᱚ ᱱᱚᱣᱟ ᱰᱤᱞᱤᱴ ᱮᱱᱟ᱾ ᱛᱚ ᱰᱤᱞᱤᱴ ᱮᱱᱟ ᱱᱤᱛᱚᱝ, ᱟᱨ ᱚᱱᱟ ᱫᱚ ᱟᱯᱮ ᱵᱟᱯᱮ ᱧᱟᱢᱟ᱾ ᱛᱚ ᱪᱮᱫ ᱞᱮᱠᱟᱨᱮ ᱚᱱᱟ ᱰᱤᱞᱤᱴ ᱮᱱ ᱛᱟᱭᱚᱢ ᱥᱮᱠᱮᱱᱰ ᱡᱟᱦᱟᱸ ᱟᱹᱞᱤᱧ ᱯᱮᱭᱟ ᱮᱠᱟᱣᱩᱱᱴ ᱛᱟᱦᱮᱸ ᱠᱟᱱᱟ, ᱯᱮᱭᱟ ᱮᱠᱟᱣᱩᱱᱴ ᱠᱷᱚᱱ ᱱᱤᱛᱚᱝ ᱟᱨ ᱵᱟᱨᱭᱟ ᱮᱠᱟᱣᱩᱱᱴ ᱢᱮᱱᱟᱜᱼᱟ᱾ ᱛᱚ ᱧᱮᱞ ᱯᱮ, ᱦᱟᱱᱟ ᱵᱷᱤᱱᱟᱹ ᱜᱮ ᱛᱟᱦᱮᱸ ᱠᱟᱱᱟ, ᱱᱚᱣᱟ ᱵᱷᱤᱱᱟᱹ ᱜᱮ ᱛᱟᱦᱮᱸ ᱠᱟᱱᱟ᱾ ᱛᱚ ᱱᱚᱰᱮ ᱧᱮᱞᱚᱜᱼᱟ ᱦᱟᱱᱟ ᱦᱚᱸ ᱧᱩᱛᱩᱢ ᱤᱱᱟᱹ ᱜᱮ, ᱛᱚ ᱱᱚᱰᱮ ᱡᱟᱦᱟᱸ ᱤᱭᱩᱡᱟᱨ ᱱᱮᱢ ᱚᱱᱟ ᱵᱷᱤᱱᱟᱹ ᱜᱮᱭᱟ᱾ ᱛᱚ ᱯᱷᱨᱮᱱᱰ, ᱱᱚᱝᱠᱟ ᱠᱟᱛᱮ ᱟᱯᱮ ᱮᱠᱟᱣᱩᱱᱴ ᱯᱮ ᱰᱤᱞᱤᱴ ᱠᱮᱭᱟ᱾ ᱛᱚ ᱢᱟ ᱛᱚᱵᱮ ᱡᱚᱦᱟᱨ ᱜᱮ᱾